ᱛᱤᱦᱤᱧ ᱡᱚᱦᱟᱨ ᱜᱚᱸᱥᱟᱭ ᱡᱟᱦᱮᱨ ᱮᱨᱟ ᱫᱮᱵᱟᱞᱳ, ᱱᱮ ᱜᱚᱸᱥᱟᱭ ᱥᱚᱦᱨᱟᱭ ᱧᱩᱛᱩᱢ ᱛᱮ ᱜᱚᱴ ᱥᱤᱢ ᱦᱮᱲᱟᱜ ᱥᱤᱢ ᱞᱮ ᱮᱢᱟᱢ ᱠᱟᱱ ᱪᱟᱞᱟᱢ ᱠᱟᱱᱟ᱾ ᱱᱤᱭᱟᱹ ᱜᱮ ᱠᱩᱥᱤ ᱛᱮ ᱠᱩᱥᱚᱞ ᱛᱮ ᱟᱛᱟᱝᱟᱢ ᱛᱮᱞᱟᱭᱟᱢ, ᱱᱤᱭᱟᱹ ᱜᱮ ᱥᱩᱠ ᱠᱚᱜ ᱨᱮᱵᱮᱱ ᱠᱚᱜ ᱢᱮ ᱵᱟᱲᱮ᱾ ᱢᱟ ᱜᱚᱸᱥᱟᱭ, ᱢᱟ ᱜᱚᱸᱥᱟᱭ, ᱛᱤᱦᱤᱧ ᱫᱚ ᱡᱟᱜᱮ ᱟᱱᱴᱟᱜ ᱠᱩᱲᱟᱹᱜ ᱨᱮ ᱟᱯᱮ ᱦᱚᱸ ᱦᱟᱵᱮᱜ ᱜᱮ, ᱟᱞᱮ ᱦᱚᱸᱞᱮ ᱦᱟᱵᱮᱭᱟ᱾ ᱥᱮᱫᱟᱭ ᱢᱟᱨᱮ ᱦᱟᱯᱲᱟᱢ ᱠᱚ ᱪᱮᱫ ᱞᱮᱠᱟᱛᱮ ᱪᱚᱝ ᱞᱩᱢᱟᱹᱝ ᱞᱚᱜᱚᱲᱤ ᱥᱤᱸᱫᱩᱨ ᱥᱟᱹᱲᱤ ᱛᱮ ᱟᱛᱟᱝ ᱞᱮᱫ ᱛᱮᱞᱟ ᱞᱮᱫ ᱯᱮᱭᱟ ᱠᱚ᱾ ᱟᱞᱮ ᱫᱚ ᱪᱷᱚᱸᱴ ᱠᱩᱲᱤ ᱪᱷᱚᱸᱴ ᱠᱚᱲᱟ ᱵᱟᱞᱮ ᱵᱟᱲᱟᱭ ᱩᱨᱩᱢᱟ᱾ ᱜᱮᱜᱮᱡ ᱨᱮ ᱜᱩᱜᱩᱨᱤᱡ ᱨᱮ ᱱᱮᱣᱟ ᱨᱮ ᱱᱤᱪᱟᱹ ᱨᱮ ᱚᱠᱟ ᱠᱚᱨᱮ ᱫᱩᱜᱚᱜᱼᱟ ᱫᱤᱸᱜᱤᱡᱚᱜᱼᱟ ᱵᱟᱞᱮ ᱵᱟᱲᱟᱭ ᱩᱨᱩᱢᱟ᱾ ᱥᱟᱦᱟᱣ ᱠᱮ ᱞᱟᱦᱟᱣ ᱠᱮᱭᱟ ᱯᱮ ᱜᱚᱸᱥᱟᱭ ᱡᱟᱦᱮᱨ ᱟᱭᱳ ᱛᱤᱧ ᱫᱚ ᱫᱮᱵᱟᱞᱳ᱾ ᱢᱟ ᱜᱚᱸᱥᱟᱭ, ᱟᱞᱮ ᱠᱚᱨᱮᱱ ᱢᱤᱦᱩ ᱠᱚ, ᱢᱮᱨᱚᱢ ᱠᱚ, ᱜᱟᱹᱭ ᱠᱟᱰᱟ ᱵᱤᱛᱠᱤᱞ ᱠᱚᱦᱚᱸ ᱱᱟᱭ ᱦᱚᱲᱢᱚ ᱱᱟᱯᱟᱭ ᱡᱤᱣᱤ ᱛᱮᱠᱚ ᱛᱟᱦᱮᱸ ᱠᱚᱜ ᱢᱟ᱾ ᱜᱟᱰ ᱜᱟᱰ ᱜᱚᱲᱟ ᱯᱮᱨᱮᱡ, ᱚᱲᱟᱜ ᱯᱮᱨᱮᱡ ᱠᱚ ᱵᱟᱹᱰ ᱵᱩᱥᱟᱹᱲ ᱠᱚᱜ ᱢᱟ ᱵᱟᱲᱮ ᱜᱚᱸᱥᱟᱭ᱾ ᱱᱤᱭᱟᱹ ᱟᱹᱛᱩ ᱢᱟᱦᱰᱟ ᱨᱮ, ᱰᱤ ᱨᱮ, ᱰᱤᱸᱰᱟᱹ ᱨᱮ, ᱡᱚᱢ ᱨᱮ, ᱧᱩ ᱨᱮ, ᱫᱩᱠᱟᱜ, ᱯᱟᱯᱟᱜ, ᱨᱳᱜᱟᱜ, ᱵᱤᱜᱷᱤᱱᱟᱜ, ᱞᱟᱡ ᱦᱟᱹᱥᱩ, ᱵᱚᱦᱚᱜ ᱦᱟᱹᱥᱩ ᱟᱞᱚᱯᱮ ᱵᱚᱞᱚ ᱦᱚᱪᱚ ᱥᱚᱲᱚ ᱦᱚᱪᱚᱭᱟ᱾ ᱥᱤᱨᱟᱹ ᱢᱮ ᱞᱩᱠᱩᱭᱟ ᱡᱚᱱᱚᱜ ᱛᱮ, ᱡᱚᱜ ᱜᱤᱰᱤ ᱡᱷᱟᱲ ᱜᱤᱰᱤᱭᱟᱯᱮ ᱜᱚᱸᱥᱟᱭ ᱛᱤᱧ ᱫᱚ ᱡᱟᱦᱮᱨ ᱟᱭᱳ᱾ ᱯᱮᱲᱟ ᱠᱚ ᱜᱩᱛᱤᱭᱟᱹ ᱠᱚ, ᱱᱟᱹᱭ ᱯᱟᱨᱚᱢ ᱜᱟᱰᱟ ᱯᱟᱨᱚᱢ ᱱᱮᱣᱛᱟ ᱟᱠᱟᱫ ᱵᱟᱨᱛᱤ ᱟᱠᱟᱫ ᱠᱚᱣᱟᱞᱮ᱾ ᱫᱮᱣ ᱠᱚ ᱵᱷᱟᱹᱜᱤᱱ ᱠᱚ, ᱱᱟᱹᱛᱤ ᱠᱚ ᱱᱟᱹᱴᱠᱟᱹᱨ ᱠᱚ, ᱮᱱᱮᱡ ᱡᱚᱝ ᱥᱩᱞᱟᱹᱝ ᱡᱚᱝ ᱟᱠᱚ᱾ ᱡᱤᱱᱴᱷᱤ ᱟᱞᱚ, ᱯᱟᱹᱛᱷᱨᱤ ᱟᱞᱚ, ᱱᱟᱱᱟ ᱟᱞᱚ, ᱵᱤᱱᱟᱥ ᱟᱞᱚ, ᱱᱮᱣ ᱟᱞᱚ, ᱡᱷᱚᱜᱚᱲ ᱟᱞᱚ, ᱨᱟᱹᱥᱠᱟᱹ ᱛᱮ ᱮᱱᱮᱡ ᱡᱚᱝ ᱥᱩᱞᱟᱹᱝ ᱡᱚᱝ ᱢᱟᱠᱚ᱾ ᱟᱯᱮ ᱦᱚᱸ ᱦᱮᱡ ᱟᱠᱟᱱ ᱦᱮᱥᱮᱨ ᱠᱟᱛᱮ ᱥᱟᱨ ᱥᱟᱹᱜᱩᱱᱟᱜ ᱯᱮ ᱵᱟᱲᱮ᱾ ᱡᱚᱦᱟᱨ ᱡᱚᱦᱟᱨ, ᱡᱟᱦᱮᱨ ᱟᱭᱳ ᱛᱤᱧ ᱫᱚ ᱫᱮᱵᱟᱞᱳ᱾